ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱱᱚᱣᱟ ᱡᱟᱦᱟᱸ ᱮᱱᱮᱡ ᱥᱮᱨᱮᱧ ᱵᱚᱱ ᱧᱮᱞᱮᱜᱼᱟ, ᱱᱚᱣᱟ ᱮᱱᱮᱡ ᱥᱮᱨᱮᱧ ᱫᱚ ᱠᱟᱨᱟᱢ ᱮᱱᱮᱡ ᱥᱮᱨᱮᱧ ᱠᱟᱱᱟ᱾ ᱟᱨ ᱡᱟᱣᱟ ᱠᱟᱨᱟᱢ ᱢᱮᱱᱛᱮ ᱵᱚᱱ ᱢᱮᱛᱟᱜᱼᱟ᱾ ᱟᱨ ᱡᱟᱣᱟ ᱠᱟᱨᱟᱢ ᱫᱚ ᱡᱟᱦᱟᱸ ᱵᱷᱟᱫᱚᱨ ᱵᱚᱸᱜᱟ ᱨᱮᱭᱟᱝ ᱪᱟᱸᱫᱚ ᱨᱮᱜᱮ ᱦᱩᱭᱩᱜᱼᱟ᱾ ᱟᱨ ᱫᱮᱞᱟ ᱱᱚᱛᱮ ᱟᱞᱮ ᱫᱤᱥᱚᱢ ᱡᱷᱟᱲᱠᱷᱚᱸᱰ ᱨᱮᱭᱟᱜ ᱩᱛᱛᱚᱨᱤ ᱪᱷᱳᱴᱟ ᱱᱟᱜᱽᱯᱩᱨ ᱯᱨᱚᱢᱚᱱᱰᱚᱞ ᱨᱮ ᱪᱮᱫ ᱞᱮᱠᱟ ᱠᱟᱨᱟᱢ ᱦᱩᱭᱩᱜᱼᱟ ᱟᱨ ᱚᱠᱟ ᱞᱮᱠᱟ ᱮᱱᱮᱡ ᱥᱮᱨᱮᱧ ᱦᱩᱭᱩᱜᱼᱟ, ᱥᱟᱶᱛᱮ ᱟᱹᱛᱩ ᱨᱮᱭᱟᱝ ᱟᱠᱷᱲᱟ ᱠᱟᱱᱟ, ᱡᱟᱦᱟᱸ ᱢᱟᱹᱡᱷᱤ ᱛᱷᱟᱱ ᱠᱟᱱᱟ, ᱱᱟᱭᱠᱮ ᱛᱷᱟᱱ ᱠᱟᱱᱟ, ᱢᱮᱱᱫᱚ ᱚᱱᱟ ᱠᱚᱨᱮ ᱡᱟᱣᱟ ᱦᱟᱹᱨ ᱠᱟᱛᱮ ᱡᱟᱦᱟᱸ ᱟᱹᱛᱩ ᱨᱮᱱ ᱡᱚᱛᱚ ᱠᱟᱨᱢᱟᱭᱴᱤ ᱠᱚᱠᱚ ᱛᱟᱦᱮᱱᱟ, ᱩᱱᱠᱩ ᱠᱚ ᱦᱟᱹᱨᱟ 5 ᱢᱟᱦᱟ ᱨᱮᱭᱟᱜ᱾ ᱟᱨ ᱡᱟᱦᱟᱸ ᱵᱷᱟᱫᱚᱨ ᱵᱚᱸᱜᱟ ᱨᱮᱭᱟᱜ ᱮᱠᱟᱫᱟᱥᱤ ᱠᱮᱞᱮᱱᱰᱟᱨ ᱞᱮᱠᱟᱛᱮ ᱦᱮᱱᱟᱜᱼᱟ, ᱟᱫᱚ ᱦᱚᱞᱟ 25 ᱛᱟᱹᱨᱤᱠᱷ ᱥᱤᱛᱚᱢᱵᱚᱨ ᱢᱟᱹᱦᱱᱟᱹ ᱨᱮᱭᱟᱜ ᱛᱟᱦᱮᱸ ᱞᱮᱱᱟ᱾ ᱟᱨ ᱛᱮᱦᱮᱧ ᱫᱚ ᱱᱟᱦᱟᱜ 26 ᱛᱟᱹᱨᱤᱠᱷ ᱠᱟᱱᱟ᱾ ᱛᱮᱦᱮᱧ ᱫᱚ ᱱᱚᱣᱟ ᱠᱟᱨᱟᱢ ᱰᱟᱹᱨ ᱵᱟᱥᱟᱣ ᱦᱩᱭᱩᱜᱼᱟ᱾ ᱟᱨ ᱛᱮᱦᱮᱧ ᱫᱚ ᱱᱤᱛᱚᱜ ᱟᱹᱭᱩᱵ ᱵᱮᱲᱟ ᱠᱟᱱᱟ᱾ ᱢᱟ ᱢᱮᱱᱠᱷᱟᱱ ᱱᱤᱛᱚᱜ ᱵᱚᱱ ᱧᱮᱞᱮᱜᱼᱟ ᱦᱟᱸᱜ, ᱱᱤᱛᱚᱜ ᱮᱱᱮᱡ ᱥᱮᱨᱮᱧ ᱱᱩᱠᱩ ᱱᱟᱪᱚᱱᱤᱭᱟᱹ ᱠᱚ ᱢᱮᱱᱟᱜ ᱠᱚᱣᱟ᱾ ᱟᱫᱚ ᱱᱤᱛᱚᱜ ᱵᱟᱦᱟ ᱠᱚ ᱦᱟᱹᱴᱤᱧᱟ ᱦᱟᱸᱜ᱾ ᱢᱟᱥᱮ ᱱᱮᱥᱟᱜ ᱠᱟᱨᱟᱢ ᱯᱚᱨᱚᱵᱽ ᱪᱮᱫ ᱞᱮᱠᱟ ᱵᱩᱡᱷᱟᱹᱜ ᱠᱟᱱ ᱛᱟᱵᱚᱱᱟ, ᱠᱟᱹᱴᱤᱡ ᱢᱟᱥᱮ ᱞᱟᱹᱭ ᱥᱚᱫᱚᱨ ᱢᱮ᱾ ᱦᱮᱸ, ᱱᱮᱥᱟᱜ ᱠᱟᱨᱟᱢ ᱯᱚᱨᱚᱵᱽ ᱫᱚ ᱡᱩᱛ ᱫᱚ ᱵᱟᱲᱦᱤᱭᱟ ᱡᱩᱛ ᱜᱮ ᱛᱟᱦᱮᱸ ᱠᱟᱱᱟ, ᱞᱮᱠᱤᱱ ᱛᱷᱚᱲᱟ ᱜᱟᱱ ᱫᱟᱜ ᱟᱠᱟᱞ ᱛᱮ ᱟᱞᱮ ᱥᱮᱫ ᱱᱚᱣᱟ ᱵᱳᱠᱟᱨᱳ ᱡᱮᱞᱟ ᱯᱮᱴᱨᱚᱣᱟᱨ ᱯᱨᱚᱠᱷᱚᱸᱰ ᱠᱚ ᱯᱚᱧᱪᱟᱭᱮᱛ ᱨᱮ ᱛᱷᱚᱲᱟ ᱜᱟᱱ ᱫᱟᱜ ᱨᱮ ᱠᱚᱥᱴᱚ ᱦᱩᱭᱮᱱ ᱪᱟᱞᱛᱮ ᱛᱮ ᱠᱩᱥᱢᱟᱹ ᱡᱟᱨᱟ, ᱦᱮᱸ, ᱜᱨᱟᱢ ᱠᱟᱴᱚᱢᱜᱩᱲᱤ ᱴᱚᱞᱟ ᱠᱩᱥᱢᱟᱹ ᱡᱟᱨᱟ ᱛᱷᱚᱲᱟ ᱜᱟᱱ ᱫᱤᱠᱠᱟᱛ ᱦᱩᱭ ᱠᱟᱱ ᱛᱮ, ᱮᱱ ᱨᱮᱦᱚᱸ ᱟᱞᱮ ᱠᱟᱨᱟᱢ ᱯᱚᱨᱚᱵᱽ ᱫᱚ ᱢᱟᱱᱟᱣ ᱠᱮᱫᱟᱞᱮ ᱵᱟᱲᱦᱤᱭᱟ ᱜᱮ, ᱞᱮᱠᱤᱱ ᱟᱹᱭᱩᱵ ᱥᱮᱫ ᱛᱷᱚᱲᱟ ᱜᱟᱱ ᱫᱟᱜ ᱠᱮᱫ, ᱛᱷᱚᱲᱟ ᱜᱟᱱ ᱠᱟᱹᱴᱤᱡ ᱠᱟᱹᱴᱤᱡ ᱠᱩᱲᱤ ᱜᱤᱫᱟᱹᱨᱟᱜ ᱛᱷᱚᱲᱟ ᱜᱟᱱ ᱠᱚᱥᱴᱚ ᱦᱩᱭᱮᱱᱟ᱾ ᱯᱩᱡᱟᱹ ᱫᱚ ᱮᱱ ᱨᱮᱦᱚᱸ ᱦᱩᱭᱮᱱ ᱜᱮᱭᱟ ᱦᱩᱭ ᱫᱚ᱾ ᱢᱮᱱᱫᱚ ᱦᱟᱸᱜ ᱫᱮᱨᱤ ᱧᱚᱜ ᱠᱟᱛᱮ ᱡᱟᱦᱟᱸ ᱯᱩᱡᱟᱹ ᱦᱩᱭᱱᱟ᱾ ᱦᱮᱸ, ᱫᱤᱱ ᱫᱚ, ᱦᱮᱸ, ᱫᱮᱨᱤ ᱧᱚᱜ ᱦᱩᱭᱱᱟ᱾ ᱟᱨ ᱛᱮᱦᱮᱧ ᱫᱚ ᱯᱟᱨᱱᱟ ᱠᱟᱱᱛᱮ, ᱟᱫᱚ ᱱᱚᱜᱼᱚᱭ ᱱᱟᱦᱟᱜ ᱱᱤᱛᱚᱜ ᱞᱮ ᱰᱟᱹᱨ ᱠᱚᱞᱮ ᱵᱟᱥᱟᱣ ᱮᱫᱟ᱾ ᱦᱮᱸ, ᱴᱷᱤᱠ᱾ ᱛᱟᱦᱚᱞᱮ ᱡᱟᱦᱟᱸ ᱟᱹᱰᱤ ᱱᱟᱯᱟᱭ ᱛᱮᱦᱮᱧᱟᱜ ᱱᱤᱛᱚᱜ ᱠᱟᱨᱟᱢ ᱜᱚᱸᱥᱟᱭ ᱵᱤᱫᱟᱹᱭ ᱦᱩᱭᱩᱜ ᱠᱟᱱᱟ᱾ ᱟᱨ ᱱᱤᱛᱚᱜ ᱡᱟᱦᱟᱸ ᱵᱟᱦᱟ ᱢᱮᱱᱫᱚ ᱡᱟᱣᱟ ᱠᱚ ᱢᱮᱱᱟᱜᱼᱟ, ᱠᱟᱨᱢᱟᱭᱴᱤ ᱠᱚᱠᱚ ᱟᱹᱜᱩ ᱟᱠᱟᱫᱼᱟ, ᱡᱟᱦᱟᱸ ᱵᱚᱱ ᱧᱮᱞᱮᱜᱼᱟ ᱱᱚᱰᱮ ᱠᱟᱨᱟᱢ ᱰᱟᱹᱨ ᱢᱮᱱᱟᱜᱼᱟ᱾ ᱟᱨ ᱠᱟᱨᱟᱢ ᱰᱟᱹᱨ ᱡᱟᱦᱟᱸ ᱫᱚᱦᱚ ᱦᱩᱭ ᱠᱟᱱᱟ, ᱚᱱᱟ ᱠᱟᱨᱟᱢ ᱰᱟᱹᱨ ᱫᱚ ᱥᱟᱨᱡᱚᱢ ᱵᱤᱫ ᱦᱩᱭ ᱠᱟᱱᱟ᱾ ᱡᱟᱦᱟᱸ ᱵᱚᱱ ᱧᱮᱞᱮᱜᱼᱟ, ᱥᱟᱨᱡᱚᱢ ᱠᱟᱱᱟ᱾ ᱟᱨ ᱥᱟᱨᱡᱚᱢ ᱞᱟᱛᱟᱨ ᱨᱮᱜᱮ ᱡᱟᱦᱟᱸ ᱠᱟᱨᱟᱢ ᱢᱮᱱᱟᱜᱼᱟ, ᱠᱟᱨᱟᱢ ᱵᱤᱫ ᱠᱟᱱᱟ᱾ ᱟᱨ ᱱᱤᱛᱚᱜ ᱡᱚᱛᱚ ᱠᱷᱚᱡ ᱨᱟᱹᱥᱠᱟᱹ ᱨᱮᱭᱟᱜ ᱠᱟᱛᱷᱟ, ᱡᱟᱦᱟᱸ ᱵᱚᱱ ᱧᱮᱞᱮᱜᱼᱟ ᱱᱚᱰᱮ, ᱥᱩᱱᱩᱢ ᱯᱤᱴᱷᱟᱹ ᱟᱠᱟ ᱟᱠᱟᱱᱟ᱾ ᱟᱨ ᱱᱚᱣᱟ ᱫᱚ ᱦᱟᱸᱜ ᱵᱤᱫᱟᱹᱭ ᱵᱮᱲᱟ ᱨᱮᱭᱟᱜ ᱠᱟᱨᱢᱟᱭᱴᱤ ᱠᱚ ᱥᱩᱱᱩᱢ ᱯᱤᱴᱷᱟᱹ ᱠᱚ ᱟᱠᱟᱣ ᱟᱠᱟᱜᱼᱟ᱾ ᱟᱨ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱡᱮᱢᱚᱱ ᱟᱞᱮ ᱫᱤᱥᱚᱢ ᱥᱮ ᱡᱷᱟᱲᱠᱷᱚᱸᱰ ᱯᱚᱱᱚᱛ ᱨᱮᱭᱟᱜ ᱩᱛᱛᱚᱨᱤ ᱪᱷᱳᱴᱟ ᱱᱟᱜᱽᱯᱩᱨ ᱯᱨᱚᱢᱚᱱᱰᱚᱞ ᱠᱟᱱᱟ᱾ ᱟᱨ ᱟᱞᱮ ᱥᱮᱫ ᱫᱚ ᱵᱤᱫᱟᱹᱭ ᱚᱠᱛᱚ ᱨᱮᱦᱚᱸ ᱱᱚᱣᱟ ᱯᱤᱴᱷᱟᱹ ᱞᱮ ᱵᱤᱫᱟᱹᱭᱟ ᱚᱠᱛᱚ ᱞᱮ ᱠᱟᱨᱢᱟᱭᱴᱤ ᱠᱚ ᱮᱢᱟ᱾ ᱠᱟᱨᱟᱢ ᱵᱟᱠᱷᱨᱟ ᱛᱤᱥ ᱦᱩᱭᱩᱜᱼᱟ ᱥᱮ ᱪᱮᱫ ᱞᱮᱠᱟ ᱦᱩᱭᱩᱜᱼᱟ, ᱟᱯᱮ ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱱᱤᱛᱚᱜ ᱦᱟᱸᱜ ᱱᱚᱰᱮ ᱱᱚᱣᱟ ᱡᱟᱣᱟ ᱠᱚ ᱠᱟᱨᱢᱟᱭᱴᱤ ᱦᱟᱸᱜ ᱠᱚ ᱦᱟᱹᱴᱤᱧᱟ᱾ ᱟᱨ ᱱᱚᱰᱮ ᱢᱤᱫᱴᱮᱡ ᱟᱨᱦᱚᱸ ᱛᱩᱢᱫᱟᱜ ᱨᱩᱥᱤᱠᱟ ᱢᱮᱱᱟᱭᱟ᱾ ᱢᱟ ᱢᱤᱫᱴᱮᱡ ᱢᱤᱫ ᱵᱟᱨ ᱠᱟᱛᱷᱟᱭ ᱞᱟᱹᱭ ᱛᱟᱵᱚᱱᱟ ᱦᱟᱸᱜ, ᱟᱫᱚ ᱨᱩ ᱟᱛᱮ ᱦᱟᱸᱜ ᱟᱸᱡᱚᱢ᱾ ᱟᱫᱚ ᱱᱤᱛᱚᱜ ᱫᱚ ᱦᱟᱸᱜ ᱡᱟᱣᱟ ᱞᱮ ᱩᱴᱷᱟᱹᱣ ᱮᱫᱟ ᱢᱮᱱ ᱠᱟᱛᱮ᱾ ᱟᱫᱚ ᱡᱟᱣᱟ ᱩᱴᱷᱟᱹᱣ ᱨᱮᱭᱟᱜ ᱠᱟᱛᱷᱟ ᱫᱚ ᱢᱮᱱ ᱠᱟᱱᱟ ᱠᱤ ᱚᱱᱟᱨᱮ ᱥᱮᱨᱮᱧ ᱜᱮ ᱢᱮᱱᱟᱜᱼᱟ᱾